ᱥᱟᱜᱚᱨ ᱵᱟᱢ ᱦᱟᱛᱟᱣ ᱠᱚᱣᱟ ᱟᱢ ᱫᱚ? ᱦᱟᱛᱟᱣ ᱠᱚᱢᱮ᱾ ᱱᱩᱠᱩ ᱠᱟᱹᱴᱤᱡ ᱦᱟᱹᱠᱩ ᱦᱟᱛᱟᱣ ᱠᱚᱢᱮ᱾ ᱱᱩᱠᱩ ᱠᱟᱹᱴᱤᱡ ᱠᱚ ᱦᱟᱛᱟᱣ ᱠᱚᱢᱮ᱾ হ্যাঁ, আছে। দেখো, লাইনটা আছে। ᱱᱩᱠᱩ ᱫᱚ ᱟᱞᱮ ᱞᱳᱠᱟᱞ ᱨᱮ ᱠᱷᱚᱭᱨᱤ ᱦᱟᱹᱠᱩ ᱞᱮ ᱢᱮᱛᱟ ᱠᱚᱣᱟ᱾ ᱧᱮᱞᱮᱫ ᱠᱚᱣᱟ ᱯᱮ, ᱮᱠᱫᱚᱢ ᱯᱩᱸᱰ ᱯᱩᱸᱰ ᱠᱟᱞᱟᱨ ᱧᱮᱞᱚᱜ ᱠᱟᱱ ᱛᱟᱠᱚᱣᱟ᱾ ᱢᱤᱫ ᱚᱠᱛᱮ ᱛᱟᱦᱮᱸ ᱠᱟᱱᱟ ᱡᱚᱠᱷᱚᱱ ᱟᱹᱛᱷᱟᱹᱱ ᱱᱚᱝᱠᱟᱱ ᱦᱟᱹᱠᱩ ᱱᱚᱣᱟ ᱱᱟᱹᱭ ᱠᱷᱚᱱ ᱠᱚ ᱨᱟᱠᱟᱵᱚᱜ ᱠᱟᱱ ᱛᱟᱦᱮᱱᱟ᱾ ᱟᱨ ᱱᱚᱜᱼᱚᱭ ᱯᱮ ᱧᱮᱞ ᱮᱫᱟ, ᱱᱚᱣᱟ ᱫᱚ ᱯᱟᱧᱪᱮᱛ ᱰᱮᱢ, ᱮᱠᱫᱚᱢ ᱱᱚᱣᱟ ᱥᱚᱡᱷᱮ ᱪᱟᱞᱟᱣ ᱮᱱᱟ ᱡᱷᱟᱲᱠᱷᱚᱸᱰ ᱨᱮᱭᱟᱜ ᱫᱷᱟᱱᱵᱟᱫᱽ ᱰᱤᱥᱴᱨᱤᱠᱴ᱾ ᱟᱨ ᱱᱚᱜᱼᱚᱭ ᱱᱚᱣᱟ ᱫᱚ ᱮᱠᱫᱚᱢ ᱵᱮᱝᱜᱚᱞ ᱡᱷᱟᱲᱠᱷᱚᱸᱰ ᱨᱮᱭᱟᱜ ᱯᱚᱭᱮᱱᱴ ᱪᱮᱠ ᱯᱳᱥᱴ᱾ ᱱᱚᱛᱮ ᱫᱚ ᱵᱮᱝᱜᱚᱞ ᱪᱟᱞᱟᱣᱱᱟ, ᱵᱮᱝᱜᱚᱞ ᱨᱮᱭᱟᱜ ᱯᱩᱨᱩᱞᱤᱭᱟᱹ ᱰᱤᱥᱴᱨᱤᱠᱴ᱾ ᱱᱚᱰᱮ ᱠᱷᱚᱱ 2 ᱠᱤᱞᱳᱢᱤᱴᱟᱨ ᱥᱟᱺᱜᱤᱧ ᱨᱮ ᱜᱚᱲᱯᱚᱧᱪᱚᱠᱳᱴ ᱤᱠᱳ ᱴᱩᱨᱤᱡᱚᱢ ᱠᱮᱱᱫᱨᱚ ᱢᱮᱱᱟᱜᱼᱟ᱾ ᱱᱚᱜᱼᱚᱭ ᱟᱞᱮ ᱟᱛᱳ ᱨᱮᱭᱟᱜ ᱧᱩᱛᱩᱢ ᱯᱮ ᱧᱮᱞ ᱧᱟᱢ ᱮᱫᱟ, ᱟᱞᱮ ᱟᱛᱳ ᱨᱮᱭᱟᱜ ᱧᱩᱛᱩᱢ ᱫᱚ ᱢᱚᱦᱮᱥᱱᱚᱫᱤ, ᱡᱟᱦᱟᱸ ᱫᱚ ᱥᱚᱨᱵᱚᱲᱤ ᱜᱨᱟᱢ ᱯᱚᱧᱪᱟᱭᱮᱛ ᱟᱱᱰᱟᱨ ᱨᱮ ᱦᱤᱡᱩᱜ ᱠᱟᱱᱟ᱾ ᱱᱚᱰᱮ ᱚᱴᱳ ᱦᱚᱸ ᱧᱟᱢᱚᱜᱼᱟ ᱦᱟᱱᱛᱮ ᱚᱱᱟ ᱡᱷᱟᱲᱠᱷᱚᱸᱰ ᱥᱮᱫ ᱪᱟᱞᱟᱜ ᱨᱮᱭᱟᱜ᱾ ᱱᱚᱜᱼᱚᱭ ᱡᱟᱦᱟᱸ ᱠᱟᱹᱴᱤᱡ ᱥᱩᱨ ᱯᱮ ᱧᱮᱞ ᱧᱟᱢ ᱮᱫᱟ ᱱᱟᱹᱭ ᱫᱟᱜ, ᱱᱚᱣᱟ ᱫᱚ ᱱᱟᱹᱭ ᱛᱚᱞ ᱯᱟᱧᱪᱮᱛ ᱰᱮᱢ᱾ ᱟᱨ ᱱᱚᱰᱮ ᱜᱮ ᱚᱠᱟ ᱜᱷᱟᱹᱲᱤᱡ ᱫᱚ ᱨᱮᱭᱟᱲᱚᱜ ᱞᱮ ᱦᱤᱡᱩᱜᱼᱟ, ᱛᱩᱯᱩᱱ ᱞᱮ ᱦᱤᱡᱩᱜᱼᱟ, ᱰᱟᱝᱨᱟ ᱜᱟᱹᱭ ᱠᱟᱰᱟ ᱞᱮ ᱟᱹᱨᱩᱵ ᱠᱚᱣᱟ᱾ ᱟᱨ ᱚᱠᱟ ᱜᱷᱟᱹᱲᱤᱡ ᱱᱚᱜᱼᱚᱭ ᱡᱮ ᱯᱤᱪᱷᱤᱱ ᱯᱮ ᱧᱮᱞ ᱮᱫᱟ ᱯᱮᱨᱟᱯᱮᱴ, ᱫᱷᱤᱱᱟᱹᱱ ᱚᱠᱛᱮ ᱱᱚᱰᱮ ᱟᱞᱮᱨᱮᱱ ᱠᱚᱲᱟ ᱠᱚ ᱟᱰᱰᱟᱭᱟ ᱫᱩᱲᱩᱵ ᱠᱟᱛᱮ ᱥᱮᱛᱟᱜ ᱵᱮᱲᱟ ᱦᱚᱸ᱾ আবার বিল আসবে। আজকে খদ্দের নেই, খয়রা নেওয়ার। খদ্দের কেউ লিসেই নাই। না, তো মাছ কম বলছে, রেট কম বলছে। আর মৌসুম ঠিক আছে না মাছের? সব সময় মানে সব একটা ইয়া হয়ে গেছে না? ওই সব 40 টাকা, 30 টাকা কিলো দিবে। আর মাছও ক্ষতি হবে না। হ্যাঁ। আর রোদ গরম হইতে গেলে একটা আলাদা ব্যাপার ছিল। এই লুবত, তো মশলা রেডি? তুই বড্ড ফিটফাট আজকে আছিস, কি ব্যাপার? ঘাট, তোকে ইউটিউবে দিব আমি। ᱱᱩᱭ ᱫᱚ ᱟᱞᱮᱨᱮᱱ ᱞᱩᱵᱩᱫ ᱵᱷᱟᱱᱰᱟᱨᱤ, ᱟᱞᱮᱨᱮᱱ ᱜᱟᱛᱮ ᱠᱚᱲᱟ ᱠᱟᱱᱟᱭ᱾ ᱟᱨ ᱪᱮᱫ, ᱠᱟᱹᱴᱤᱡ ᱜᱷᱟᱹᱲᱤᱡ ᱞᱮ ᱜᱟᱞᱢᱟᱨᱟᱜ ᱠᱟᱱ, ᱮᱱᱮᱡ ᱵᱟᱲᱟᱭ ᱠᱟᱱ ᱛᱟᱦᱮᱱᱟ᱾ ᱟᱨ ᱱᱤᱛᱚᱜ ᱫᱚ ᱪᱚᱯ ᱫᱚᱠᱟᱱᱮ ᱠᱷᱩᱞᱟᱹᱣ ᱟᱠᱟᱫ ᱛᱟᱞᱮᱭᱟ᱾ ᱮᱠᱪᱩᱭᱮᱞᱤ ᱞᱟᱹᱯᱤᱛ ᱠᱚᱲᱟ ᱠᱟᱱ ᱛᱟᱞᱮᱭᱟᱭ, ᱦᱚᱭᱚᱭᱮᱫ ᱛᱟᱦᱮᱱᱟᱭ, ᱦᱚᱭᱮᱫ ᱠᱚ ᱛᱟᱦᱮᱱᱟ ᱞᱟᱦᱟᱛᱮ, ᱱᱮᱛᱟᱨ ᱫᱚ ᱵᱟᱹᱜᱤ ᱠᱟᱫᱟᱭ᱾ ᱟᱫᱚ ᱱᱮᱛᱟᱨ ᱫᱚ ᱪᱚᱯ ᱫᱚᱠᱟᱱ, ᱪᱟ ᱫᱚᱠᱟᱱ, ᱠᱚᱪᱩᱨᱤ ᱫᱚᱠᱟᱱᱮ ᱠᱷᱩᱞᱟᱹᱣ ᱠᱟᱫᱟ᱾ ᱪᱮᱫ ᱭᱟ ᱞᱩᱵᱩᱫ? ᱦᱮᱸ᱾ ᱦᱮᱸ ᱥᱮ ᱵᱟᱝ? ᱦᱮᱸ᱾ ᱦᱮᱸ, ᱱᱚᱜᱼᱚᱭ ᱟᱹᱞᱩ ᱵᱷᱟᱹᱡᱤᱭᱮᱫᱟᱭ᱾ ᱦᱩᱭᱩᱜ ᱠᱟᱱᱟ ᱵᱟᱝ? বলে যেতে হয় না, 15 টাকা পাবি। আচ্ছা, 3 কিলো দেবো। ঠিক আছে কিনা? ওই জন্য করছে তো, এখন নাই, শেষ হয়ে গেছে। ভাগ করে নিয়ে। আমি কম নেবো না। ᱱᱩᱭ ᱫᱚ ᱟᱞᱮᱨᱮᱱ ᱟᱛᱳ ᱨᱮᱱ ᱠᱚᱲᱟ ᱨᱚᱜᱷᱩ, ᱳᱡᱚᱱ ᱠᱟᱱᱟ ᱦᱟᱹᱠᱩ᱾